ᱡᱚᱛᱚ ᱠᱚᱜᱮ ᱥᱟᱹᱜᱩᱱ ᱥᱮᱛᱟᱜ, ᱥᱟᱶᱛᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱱᱚᱜᱼᱚ ᱱᱚᱝᱠᱟ ᱥᱮᱛᱟᱜ ᱨᱮᱜᱮ ᱱᱟᱦᱟᱜ ᱩᱯᱤ ᱵᱚᱱ ᱱᱟᱥᱛᱟᱜ ᱠᱟᱱᱟ, ᱩᱯᱤ᱾ ᱥᱟᱶᱛᱮ ᱵᱤᱴᱤ ᱫᱚ ᱫᱟᱠᱟᱭ ᱡᱚᱢ ᱠᱮᱜᱼᱟ, ᱟᱵᱚ ᱫᱚ ᱨᱩᱴᱤ ᱵᱚᱱ ᱡᱚᱢᱟ᱾ ᱦᱚᱞᱟ ᱥᱟᱨᱮᱡ ᱯᱚᱱᱤᱨ ᱩᱛᱩ ᱢᱮᱱᱟᱜᱼᱟ ᱟᱨ ᱨᱩᱴᱤ᱾ ᱱᱚᱛᱮ ᱨᱮ ᱪᱟᱹᱞᱩ ᱟᱠᱟᱱᱟ ᱯᱷᱤᱞᱢ᱾ ᱪᱮᱫ ᱯᱷᱤᱞᱢ ᱠᱟᱱᱟ? ᱯᱷᱤᱞᱢ ᱧᱩᱛᱩᱢ? ᱥᱤᱨᱤᱭᱟᱞ᱾ ᱦᱳᱭ, ᱪᱮᱫ ᱯᱷᱤᱞᱢ ᱧᱩᱛᱩᱢ ᱞᱟᱹᱭ ᱢᱮ᱾ ᱠᱩᱸᱰᱞᱤ ᱵᱷᱟᱜᱽᱭᱚ᱾ ᱪᱮᱫ ᱪᱤᱠᱟᱹ ᱟᱠᱟᱱᱟ ᱛᱮᱦᱮᱧᱟᱜ ᱥᱤᱱ ᱨᱮ, ᱞᱟᱹᱭ ᱧᱚᱜ ᱟᱠᱚ ᱢᱮ᱾ ᱱᱮᱭᱟᱜ ᱠᱟᱱᱟ ᱠᱚ᱾ ᱦᱮᱸ? ᱱᱮᱭᱟᱜ ᱠᱟᱱᱟ ᱠᱚ? ᱩᱯᱤ ᱫᱚᱵᱚᱱ ᱠᱤᱨᱤᱧ ᱞᱮᱫ ᱠᱚᱣᱟ ᱪᱮ ᱜᱚᱡ ᱞᱮᱫ ᱠᱚᱣᱟ ᱵᱚᱱ? ᱠᱤᱨᱤᱧ᱾ ᱦᱮᱸ? ᱠᱤᱨᱤᱧ ᱞᱮᱫ ᱠᱚᱣᱟ᱾ ᱵᱟᱵᱟ ᱟᱹᱜᱩ ᱛᱚᱨᱟ ᱞᱮᱫ ᱠᱚᱣᱟ᱾ ᱦᱟᱹᱴᱤᱧ ᱴᱷᱤᱠ ᱟᱠᱟᱱᱟ ᱠᱚ᱾ ᱩᱯᱤ ᱢᱟᱧ ᱫᱮᱠᱷᱟᱣᱟᱫ ᱯᱮᱭᱟ, ᱵᱤᱴᱤ ᱥᱟᱯᱲᱟᱣ ᱟᱠᱟᱱᱟ᱾ ᱱᱤᱛᱚᱜ ᱟᱵᱚ ᱞᱚᱜᱚᱱ ᱫᱷᱟᱨᱟ ᱵᱚᱱ ᱱᱟᱥᱛᱟᱜᱼᱟ ᱟᱨ ᱵᱚᱱ ᱤᱫᱤ ᱦᱚᱴᱚ ᱠᱟᱭᱟ᱾ ᱪᱤᱠᱟᱹᱛᱮ ᱟᱨ ᱱᱟᱜ ᱢᱳᱥᱚᱢ ᱵᱷᱮᱜᱟᱨ ᱜᱮᱭᱟ ᱛᱮᱦᱮᱧ ᱦᱚᱸ, ᱫᱟᱜ ᱮ ᱧᱩᱨᱮᱜᱼᱟ ᱢᱤᱫᱴᱤᱡ ᱵᱟᱨᱭᱟ᱾ ᱟᱫᱚ ᱚᱱᱟ ᱢᱟᱲᱟᱝ ᱨᱮᱜᱮ ᱤᱫᱤ ᱦᱚᱴᱚ ᱠᱟᱭᱟ ᱵᱚᱱ ᱥᱠᱩᱞ᱾ ᱟᱨ ᱫᱷᱤᱱᱟᱹᱝ ᱫᱚ ᱦᱟᱸᱜ ᱧᱮᱞ ᱦᱩᱭᱩᱜᱼᱟ᱾ ᱵᱟᱹᱧ ᱞᱟᱜᱟᱭᱟ, ᱪᱮᱫ ᱮ ᱢᱮᱱᱮᱫᱼᱟ? ᱛᱚᱵᱮ ᱮᱱᱟᱝ ᱢᱟ ᱵᱞᱚᱜ ᱦᱚᱸ ᱵᱟᱵᱚᱱ ᱟᱹᱜᱩ ᱞᱟᱜᱼᱟ᱾ ᱚᱱᱟ ᱨᱮᱱᱟᱜ ᱠᱟᱨᱚᱱ ᱫᱚ ᱦᱩᱭᱩᱜ ᱠᱟᱱᱟ, ᱠᱟᱹᱢᱤ ᱵᱟᱲᱟᱭᱮᱫ ᱵᱚᱱ ᱛᱟᱦᱮᱸᱫ ᱵᱷᱤᱛᱟᱹᱨ ᱚᱲᱟᱜ ᱥᱮᱫ ᱨᱮ, ᱚᱱᱟ ᱤᱫᱤ ᱛᱮ ᱱᱟᱦᱟᱜ ᱵᱞᱚᱜ ᱠᱚ ᱵᱟᱵᱚᱱ ᱟᱹᱜᱩ ᱞᱟᱜᱼᱟ᱾ ᱟᱨ ᱱᱚᱜᱼᱚ ᱱᱚᱝᱠᱟ ᱱᱤᱛᱚᱜ ᱟᱹᱭᱩᱵ ᱵᱮᱲᱟ ᱜᱮ ᱱᱟᱦᱟᱜ ᱫᱟᱠᱟ ᱠᱚ ᱤᱥᱤᱱ ᱤᱫᱤᱜ ᱠᱟᱱᱟ, ᱵᱟᱪᱮ? ᱫᱟᱠᱟ ᱫᱚ ᱵᱟᱵᱚᱱ ᱪᱚᱸᱫᱟᱭᱟ᱾ ᱫᱟᱠᱟ ᱫᱚ ᱵᱟᱝ ᱜᱮ, ᱵᱟᱥᱠᱮ ᱫᱟᱠᱟ ᱜᱮ᱾ ᱵᱟᱥᱠᱮ ᱫᱟᱠᱟ᱾ ᱪᱮᱫ ᱩᱛᱩ? ᱟᱹᱞᱩ ᱵᱷᱟᱡᱟ᱾ ᱟᱹᱞᱩ ᱵᱷᱟᱡᱟ᱾ ᱟᱹᱰᱤ ᱫᱤᱱ ᱯᱚᱨᱮ ᱟᱹᱞᱩ ᱵᱷᱟᱡᱟ ᱦᱚᱸ ᱡᱚᱢ ᱦᱩᱭᱩᱜ ᱠᱟᱱᱟ᱾ ᱵᱤᱴᱤ ᱫᱚ ᱩᱱᱤ ᱚᱱᱛᱮ ᱨᱮ ᱚᱞᱚᱜ ᱠᱟᱱᱟᱭ᱾ ᱟᱨ ᱟᱭᱳ ᱛᱟᱹᱠᱤᱱ ᱫᱚ ᱱᱟᱦᱟᱜ ᱵᱟᱹᱱᱩᱜ ᱠᱤᱱ, ᱩᱱᱠᱤᱱ ᱫᱚ ᱢᱟᱢᱚ ᱚᱲᱟᱜ ᱠᱤᱱ ᱪᱟᱞᱟᱣ ᱠᱟᱱᱟ᱾ ᱵᱤᱴᱤ ᱱᱟᱦᱟᱜ ᱵᱚᱱ, ᱡᱟᱦᱟᱸᱭ ᱵᱚᱱ ᱴᱷᱟᱶ ᱠᱮᱫᱮ ᱱᱤᱭᱟᱹ ᱫᱷᱟᱣ, ᱩᱱᱤ ᱱᱟᱦᱟᱜ ᱠᱚ ᱟᱹᱜᱩ ᱨᱩᱣᱟᱹᱲᱮ ᱠᱟᱱᱟ᱾ ᱚᱸᱰᱮ ᱜᱮ ᱱᱟᱦᱟᱜ ᱠᱤᱱ ᱪᱟᱞᱟᱣ ᱧᱚᱜ ᱠᱟᱱᱟ ᱡᱤᱞ ᱡᱚᱢ᱾ ᱦᱟᱛᱚᱢ ᱠᱩᱢᱟᱹᱝ ᱫᱚ ᱱᱟᱦᱟᱜ ᱚᱱᱟ ᱤᱫᱤ ᱛᱮᱠᱤᱱ ᱪᱟᱞᱟᱣ ᱠᱟᱱᱟ᱾ ᱟᱨ ᱦᱚᱦᱚ ᱟᱠᱟᱫ ᱠᱤᱱᱟ ᱠᱚ᱾ ᱟᱫᱚ ᱛᱮᱦᱮᱧ ᱫᱚ ᱦᱟᱸᱜ ᱟᱵᱚ ᱯᱩᱱ ᱦᱚᱲ ᱜᱮ ᱢᱮᱱᱟᱜ ᱵᱚᱱᱟ᱾ ᱱᱚᱛᱮ ᱨᱮ ᱵᱤᱴᱤ ᱢᱮᱱᱟᱭᱟ, ᱩᱱᱤ ᱛᱟᱨᱟ ᱵᱟᱹᱦᱩ, ᱤᱧ ᱟᱨ ᱵᱟᱹᱵᱩ ᱢᱮᱱᱟᱭᱟ ᱱᱟᱦᱟᱜ ᱦᱩᱰᱤᱧ ᱩᱛᱟᱹᱨᱤᱡ᱾ ᱩᱛᱩ ᱠᱚᱫᱚ ᱱᱚᱰᱮ ᱪᱚᱸᱫᱟ ᱟᱠᱟᱱᱟ, ᱟᱹᱞᱩ ᱵᱷᱟᱡᱟ᱾ ᱛᱤᱱᱟᱹᱜ ᱜᱮ? ᱱᱚᱣᱟ ᱫᱚ ᱤᱭᱟᱹ ᱯᱚᱨᱚᱴᱷᱟ ᱞᱟᱹᱜᱤᱫ ᱤᱧ, ᱟᱹᱞᱩ ᱯᱚᱨᱚᱴᱷᱟᱧ ᱵᱮᱱᱟᱣ ᱞᱟᱹᱜᱤᱫ᱾ ᱚᱠᱚᱭ ᱵᱤᱴᱤ ᱵᱟᱠᱷᱨᱟ ᱟᱹᱞᱩ ᱯᱚᱨᱚᱴᱷᱟ? ᱟᱨ ᱩᱱᱤ ᱱᱚᱛᱮ ᱨᱮ ᱚᱞᱚᱜ ᱠᱟᱱᱟ ᱡᱳᱨᱥᱳᱨ᱾ ᱴᱷᱤᱠ ᱜᱮᱭᱟ, ᱛᱚᱵᱮ ᱤᱥᱤᱱ ᱞᱮᱢ᱾ ᱥᱤᱵᱤᱞ ᱠᱟᱱᱟ ᱪᱮ ᱵᱟᱝᱟ? ᱯᱩᱨᱟᱹ? ᱪᱮᱫ ᱪᱮᱫ ᱩᱛᱩ ᱞᱟᱹᱭ ᱢᱮᱥᱮ, ᱪᱮᱫ ᱪᱮᱫ ᱩᱛᱩ ᱠᱚ ᱮᱢ ᱟᱠᱟᱫ ᱢᱮ? ᱟᱨ ᱫᱟᱹᱞ, ᱚᱱᱰᱟ, ᱟᱹᱞᱩ ᱵᱟᱞᱟ ᱯᱚᱨᱚᱴᱷᱟ ᱪᱮ? ᱠᱚᱢ ᱫᱷᱟᱨᱟ ᱯᱚᱨᱚᱴᱷᱟ ᱵᱚᱱ ᱡᱚᱢ ᱦᱚᱪᱚ ᱠᱮᱫᱮᱭᱟ ᱟᱨ ᱚᱱᱟ ᱥᱟᱶᱛᱮ ᱫᱟᱠᱟ, ᱵᱟᱥᱠᱮ ᱫᱟᱠᱟ᱾ ᱜᱚᱴᱟ ᱫᱤᱱ ᱵᱟᱭ ᱡᱚᱢ ᱟᱠᱟᱫᱼᱟ ᱢᱟ ᱵᱟᱠᱷᱟᱱ᱾ ᱦᱮᱸ ᱪᱮ ᱵᱟᱭ? ᱜᱚᱴᱟ ᱫᱤᱱ ᱵᱟᱢ ᱡᱚᱢ ᱟᱠᱟᱫ ᱫᱚ, ᱠᱟᱹᱡ ᱫᱷᱟᱨᱟ ᱫᱟᱠᱟ ᱠᱚ ᱡᱚᱢᱟ᱾ ᱛᱚ ᱫᱟᱠᱟ ᱡᱚᱢ ᱫᱚ ᱱᱟᱦᱟᱜ ᱵᱚᱱ ᱫᱩᱲᱩᱵ ᱩᱛᱟᱹᱨ ᱟᱠᱟᱱᱟ᱾ ᱟᱨ ᱩᱛᱩ ᱫᱚ ᱱᱟᱦᱟᱜ ᱛᱟᱵᱚᱱ ᱱᱚᱜᱼᱚᱭ ᱛᱚᱨᱟ ᱚᱱᱰᱟ ᱵᱷᱟᱡᱟ, ᱫᱟᱹᱞ ᱩᱛᱩ, ᱟᱹᱞᱩ ᱪᱚᱠᱷᱟ ᱟᱨ ᱵᱟᱥᱠᱮ ᱫᱟᱠᱟ᱾ ᱟᱨ ᱵᱤᱴᱤ ᱫᱚ ᱱᱟᱦᱟᱜ ᱯᱚᱨᱚᱴᱷᱟᱭ ᱡᱚᱢ ᱠᱮᱜᱼᱟ, ᱵᱟᱹᱦᱩ ᱦᱚᱸ ᱯᱚᱨᱚᱴᱷᱟ ᱜᱮ, ᱟᱨ ᱦᱩᱰᱤᱧ ᱵᱟᱹᱵᱩ ᱦᱚᱸ ᱱᱟᱦᱟᱜ ᱯᱚᱨᱚᱴᱷᱟ ᱜᱮ᱾ ᱟᱵᱚ ᱜᱮ ᱱᱟᱦᱟᱜ ᱠᱷᱟᱹᱞᱤ ᱵᱟᱥᱠᱮ ᱫᱟᱠᱟ ᱵᱚᱱ ᱡᱚᱢᱮᱜᱼᱟ᱾ ᱱᱚᱛᱮ ᱨᱮ ᱫᱩᱲᱩᱵ ᱟᱠᱟᱱᱟᱭ ᱵᱟᱹᱦᱩ ᱫᱚ᱾ ᱡᱚᱢ ᱠᱟᱹᱱᱟᱹᱧ᱾ ᱟᱢᱟᱜ ᱫᱚ ᱯᱚᱨᱚᱴᱷᱟ? ᱯᱚᱨᱚᱴᱷᱟ ᱚᱱᱰᱟ᱾ ᱛᱚᱵᱮ ᱛᱮᱦᱮᱧᱟᱜ ᱵᱞᱚᱜ ᱦᱚᱸ ᱱᱤᱱᱟᱹᱜ ᱫᱷᱟᱨᱟ ᱜᱮᱵᱚᱱ ᱫᱚᱦᱚᱭᱮᱜᱼᱟ, ᱱᱚᱰᱮ ᱜᱮᱵᱚᱱ ᱠᱮᱪᱮᱫᱮᱜᱼᱟ᱾ ᱜᱟᱯᱟ ᱜᱮ ᱱᱟᱦᱟᱜ, ᱜᱟᱯᱟ ᱵᱞᱚᱜ ᱨᱮᱵᱚᱱ ᱧᱟᱯᱟᱢᱟ᱾ ᱜᱟᱯᱟ ᱫᱚ ᱵᱟᱹᱫᱽ ᱥᱮᱫ ᱵᱚᱱ ᱪᱟᱞᱟᱣ ᱦᱤᱡᱩᱜᱼᱟ᱾ ᱛᱤᱱᱟᱹᱜ ᱫᱟᱨᱮᱭᱮᱱᱟ ᱛᱚᱲᱟ? ᱚᱱᱟ ᱠᱚᱜᱮ ᱵᱚᱱ ᱧᱮᱞ ᱟᱹᱜᱩᱭᱟ, ᱛᱤᱱᱟᱹᱜ ᱫᱟᱨᱮ ᱟᱠᱟᱱᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱧᱤᱫᱟᱹ᱾ ᱡᱚᱦᱟᱨ᱾ ᱥᱟᱹᱜᱩᱱ ᱡᱚᱦᱟᱨ᱾ ᱵᱟᱭ ᱵᱟᱭ᱾